ᱞᱤᱧ ᱵᱟᱯᱞᱟᱜᱼᱟ᱾ ᱟᱫᱚ ᱨᱚᱜᱟ ᱨᱚᱜᱟ ᱜᱮ ᱧᱮᱞᱚᱜ ᱠᱟᱱ ᱨᱮᱦᱚᱸ ᱤᱧ ᱫᱚ ᱰᱷᱮᱨ ᱜᱤᱧ ᱡᱚᱢᱟ, ᱵᱟᱲᱟᱭᱟᱢ ᱥᱮ? ᱯᱟᱴᱟᱵᱤᱸᱫᱟᱹ ᱡᱚᱛᱚ ᱠᱚ ᱪᱟᱞᱟᱣ ᱠᱟᱱᱟ ᱛᱚ ᱜᱟᱛᱮ ᱠᱚ, ᱚᱱᱟ ᱠᱷᱟᱹᱛᱤᱨ ᱱᱩᱭ ᱥᱤᱝᱜᱩ ᱢᱟᱱᱰᱤ ᱥᱟᱶ ᱠᱟᱛᱷᱟᱭᱮᱱᱟᱭ, ᱚᱱᱟ ᱦᱚᱸ ᱤᱱᱥᱴᱟᱜᱨᱟᱢ ᱨᱮ ᱪᱮᱴ ᱮᱫ ᱛᱟᱦᱮᱱᱟᱭ᱾ ᱥᱟᱱᱟᱢ ᱠᱚᱜᱮ ᱡᱚᱦᱟᱨ᱾ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱛᱮᱜᱮ ᱛᱟᱦᱮᱸ ᱠᱚᱜᱼᱟ ᱯᱮ᱾ ᱟᱨ ᱤᱧ ᱦᱚᱸ ᱱᱟᱜ ᱱᱟᱯᱟᱭ ᱨᱮᱜᱮ ᱢᱤᱱᱟᱹᱧᱟ᱾ ᱟᱨ ᱱᱤᱛ ᱥᱚᱢᱚᱭ ᱱᱚᱜᱼᱚᱭ 7:30 ᱦᱩᱭᱩᱜ ᱠᱟᱱᱟ᱾ ᱟᱨ ᱟᱡ ᱫᱚ ᱛᱟᱹᱞᱤᱧ ᱫᱟᱹᱛᱟᱹᱱ ᱫᱟᱹᱛᱟᱹᱱ ᱛᱮ ᱵᱟᱸᱫ ᱩᱢᱩ ᱪᱟᱞᱟᱣ ᱠᱟᱱᱟᱭ᱾ ᱟᱨ ᱤᱧ ᱫᱚ ᱱᱚᱜᱼᱚᱭ ᱵᱟᱦᱨᱮ ᱥᱮᱫ ᱨᱮ ᱫᱟᱹᱛᱟᱹᱱᱚᱜ ᱠᱟᱹᱱᱟᱹᱧ ᱤᱧ ᱦᱚᱸ᱾ ᱟᱨ ᱟᱯᱮ ᱠᱚ ᱥᱟᱢᱟᱝ ᱛᱮ ᱛᱮᱦᱮᱧ ᱟᱨᱦᱚᱸ ᱢᱤᱫ ᱱᱟᱣᱟ ᱵᱞᱚᱜ ᱟᱹᱜᱩ ᱠᱟᱛᱮᱧ ᱦᱮᱡ ᱟᱠᱟᱱᱟ᱾ ᱚᱱᱟ ᱞᱟᱹᱜᱤᱫ ᱥᱚᱨᱮᱱ ᱵᱨᱚᱫᱟᱨ ᱵᱞᱚᱜᱥ ᱨᱮ ᱟᱯᱮ ᱠᱚᱣᱟᱜ ᱡᱚᱛᱚ ᱟᱛᱟᱝ ᱫᱟᱨᱟᱢ᱾ ᱛᱚ ᱪᱚᱞᱚ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮᱵᱚᱱ ᱮᱛᱚᱦᱚᱵ ᱞᱮᱜᱮ᱾ ᱛᱚ ᱤᱧ ᱢᱟ ᱱᱚᱛᱮ ᱨᱮ ᱫᱟᱹᱛᱟᱹᱱᱤᱜ ᱠᱟᱹᱱᱟᱹᱧ, ᱟᱡ ᱜᱮ ᱛᱤᱨᱮ ᱦᱤᱡᱩᱜ ᱠᱟᱱᱟᱭ᱾ ᱟᱨ ᱟᱹᱰᱤ ᱫᱤᱱ ᱯᱚᱨᱮ ᱛᱮᱦᱮᱧ ᱢᱩᱴᱩ ᱦᱮᱡ ᱠᱟᱱᱟ ᱟᱞᱮ ᱚᱲᱟᱜ ᱛᱮ᱾ ᱛᱮᱦᱮᱧ ᱫᱚ ᱪᱮᱫ ᱢᱚᱱᱮ ᱦᱟᱛᱮ ᱦᱮᱡ ᱠᱟᱱᱟᱢ ᱱᱟᱦᱟᱜ ᱟᱹᱰᱤ ᱫᱤᱱ ᱯᱚᱨᱮ? ᱤᱧ ᱫᱚ ᱮᱥᱮ ᱫᱟᱬᱟᱱᱤᱧ ᱦᱮᱡ ᱞᱮᱱᱟ ᱛᱚ ᱵᱚᱞᱚ ᱛᱚᱨᱟᱭᱮᱱᱟ᱾ ᱟᱪᱪᱷᱟ, ᱩᱱᱫᱤᱱ ᱫᱚ ᱵᱟᱭ ᱫᱟᱬᱟᱱ ᱠᱟᱱ ᱛᱟᱦᱮᱱᱟ ᱯᱟᱞᱮᱱ, ᱟᱨ ᱛᱮᱦᱮᱧ ᱫᱟᱬᱟᱱ ᱦᱮᱡ ᱠᱟᱱᱟᱭ ᱟᱨ ᱵᱚᱞᱚ ᱛᱚᱨᱟ ᱟᱠᱟᱱᱟᱭ᱾ ᱟᱨ ᱱᱩᱭ ᱫᱚ ᱛᱟᱦᱮᱱ ᱜᱮᱭᱟᱭ ᱚᱲᱟᱜ ᱨᱮ᱾ ᱦᱮᱡ ᱠᱟᱱᱟ ᱱᱩᱭ᱾ ᱵᱚᱱᱫᱟ ᱥᱮ ᱠᱟᱛᱷᱟ ᱱᱚᱣᱟ ᱞᱟᱹᱜᱤᱫ ᱦᱮᱡ ᱠᱟᱱᱟ ᱩᱱᱤ ᱫᱚ᱾ ᱱᱚᱰᱮ ᱛᱚᱣᱟ ᱠᱟᱹᱡ ᱫᱷᱟᱨᱟᱧ ᱫᱩᱞ ᱠᱟᱫᱮᱭᱟ ᱟᱨ ᱱᱟᱱᱛᱮ ᱨᱤᱧ ᱞᱚᱞᱚ ᱟᱠᱟᱫ, ᱚᱱᱮ ᱚᱱᱟ ᱟᱹᱣᱨᱤ ᱨᱟᱲᱮᱡᱚᱜᱼᱟ ᱱᱟᱦᱟᱜ᱾ ᱛᱚ ᱚᱱᱟᱜᱮ ᱛᱚᱣᱟ ᱧᱩ ᱞᱟᱹᱜᱤᱫ ᱦᱮᱡ ᱠᱟᱱᱟᱭ ᱱᱩᱭ ᱫᱚ᱾ ᱱᱩᱭ ᱦᱮᱡ ᱠᱟᱱᱟ ᱛᱚᱣᱟ ᱧᱩ ᱞᱟᱹᱜᱤᱫ, ᱦᱮᱸ ᱥᱮ? ᱪᱮᱫ ᱞᱟᱹᱜᱤᱫ ᱦᱮᱡ ᱠᱟᱱᱟᱢ? ᱛᱚᱣᱟ ᱧᱩ ᱞᱟᱹᱜᱤᱫ, ᱦᱮᱸ ᱥᱮ? ᱟᱹᱰᱤ ᱵᱚᱱᱫᱟᱥ᱾ ᱩᱱᱟᱹᱜ ᱫᱤᱱ ᱯᱚᱨᱮ ᱦᱮᱡ ᱠᱟᱱᱟᱢ ᱢᱩᱴᱩ, ᱛᱤᱥ ᱠᱷᱚᱨᱪᱟᱭ ᱛᱟᱵᱚᱱᱟᱢ ᱞᱟᱹᱰᱩ, ᱛᱤᱥ ᱠᱤᱨᱤᱧ ᱟᱵᱚᱱᱟᱢ? ᱟᱢ ᱛᱤᱥᱮᱢ ᱠᱷᱚᱨᱪᱟᱭᱟ, ᱩᱱᱟᱹᱜ ᱜᱟᱱ ᱥᱟᱵᱥᱠᱨᱟᱭᱵᱟᱨ ᱦᱩᱭ ᱠᱟᱱᱟ᱾ ᱞᱟᱡᱟ ᱯᱟᱲᱟ ᱜᱮᱢ ᱞᱟᱹᱭ ᱫᱟ᱾ ᱟᱪᱪᱷᱟ, ᱛᱚᱵᱮ ᱵᱚᱱ ᱵᱟᱯᱞᱟ ᱢᱮᱭᱟ, ᱩᱱ ᱡᱚᱠᱷᱚᱱ ᱵᱟᱸᱫᱷᱟᱯᱚᱱ ᱨᱮ ᱰᱷᱮᱨᱤᱧ ᱮᱢᱟᱢᱟ᱾ ᱴᱷᱤᱠ ᱜᱮᱭᱟ᱾ ᱛᱤᱥ ᱵᱚᱱ ᱵᱟᱯᱞᱟᱜᱼᱟ ᱛᱚᱵᱮ? ᱟᱨ 10 ᱥᱟᱞ ᱯᱚᱨᱮ᱾ 10 ᱥᱟᱞ ᱯᱚᱨᱮ? ᱤᱱᱟᱹᱜ ᱫᱚ ᱵᱟᱹᱧ ᱵᱩᱲᱦᱤᱜ ᱫᱚ᱾ ᱟᱢ ᱪᱮᱫ ᱮᱢ ᱵᱟᱯᱞᱟᱭ ᱢᱮ? ᱤᱧ ᱢᱟ ᱮᱴᱟᱜ ᱦᱚᱲ ᱥᱟᱞᱟᱜ ᱤᱧ ᱵᱟᱯᱞᱟᱜᱼᱟ᱾ ᱟᱫᱚ ᱮᱱᱛᱮ ᱨᱮᱦᱚᱸ ᱛᱚ᱾ ᱮᱱᱛᱮ ᱨᱮᱦᱚᱸ ᱤᱧ ᱪᱮᱫ? ᱵᱩᱲᱦᱤᱜ ᱫᱚ, ᱩᱱ ᱡᱚᱠᱷᱚᱱ ᱫᱚ ᱤᱧ ᱩᱱᱟᱹᱜ ᱰᱷᱮᱨ ᱵᱟᱸᱫᱷᱟᱯᱚᱱ ᱵᱟᱹᱧ ᱮᱢ ᱫᱟᱲᱮᱭᱟᱢᱟ᱾ ᱠᱟᱹᱴᱤᱡ ᱪᱩᱞᱩᱝ ᱮᱢ ᱨᱮᱦᱚᱸ ᱜᱟᱱᱚᱜᱼᱟ᱾ ᱟᱪᱪᱷᱟ᱾ ᱟᱨ ᱱᱚᱜᱼᱚᱭ ᱛᱟᱨᱟ ᱥᱟᱨᱮᱡ ᱵᱟᱫᱟᱢ ᱤᱧ ᱧᱟᱢ ᱚᱰᱚᱠ ᱠᱮᱜᱼᱟᱭ᱾ ᱞᱟᱹᱰᱩ ᱠᱚᱫᱚ ᱵᱷᱟᱜᱤ ᱧᱟᱢ ᱫᱟᱲᱮᱭᱟᱜᱼᱟ ᱱᱩᱭ, ᱥᱮ? ᱵᱷᱟᱜᱤ ᱧᱟᱢ ᱫᱟᱲᱮᱭᱟᱜ ᱟᱢ ᱥᱮ ᱞᱟᱹᱰᱩ? ᱚᱠᱟᱨᱮᱢ ᱧᱟᱢ ᱠᱮᱜᱼᱟ ᱱᱚᱣᱟ? ᱚᱠᱟᱨᱮᱢ ᱧᱟᱢ ᱠᱮᱜᱼᱟ? ᱡᱚᱢᱟᱵᱚ, ᱡᱚᱢᱟᱵᱚ, ᱦᱟᱯᱮ᱾ ᱡᱚᱢᱟᱵᱚ, ᱡᱚᱢᱟᱵᱚ᱾ ᱱᱮ, ᱠᱟᱹᱡ ᱫᱷᱟᱨᱟ ᱢᱮᱱᱟᱜᱼᱟ, ᱵᱟᱨ ᱜᱟᱱᱰᱟ ᱜᱟᱱ᱾ ᱟᱨ ᱛᱚᱣᱟ ᱧᱩ ᱪᱷᱩᱴᱟᱹᱣ ᱠᱟᱱᱟ ᱠᱟᱯ ᱨᱮ, ᱟᱨ ᱞᱮᱸᱜᱟ ᱛᱤ ᱛᱮ ᱥᱟᱵ ᱟᱠᱟᱜᱼᱟᱭ ᱮᱠᱫᱚᱢ᱾ ᱦᱤᱨᱤᱡ ᱵᱟᱝᱟ᱾ ᱵᱟᱱᱟᱨ ᱛᱤ ᱛᱮ ᱥᱟᱵ ᱢᱮ, ᱪᱚᱞᱚ᱾ ᱥᱟᱵ ᱢᱮ᱾ ᱪᱮᱫ ᱞᱮᱠᱟ ᱱᱩ ᱠᱟᱱᱟ? ᱱᱤᱝᱠᱟᱹ᱾ ᱟᱨ ᱱᱩᱭ ᱢᱟ ᱞᱟᱹᱭᱟ ᱛᱚᱣᱟ ᱵᱟᱝ ᱧᱩᱭᱟᱹᱧ, ᱟᱨ ᱛᱮᱦᱮᱧ ᱫᱚ ᱟᱡ ᱦᱚᱸ ᱧᱩ ᱞᱟᱹᱜᱤᱫ᱾ ᱦᱟᱹᱴᱤᱧᱟᱹᱧ ᱢᱮ᱾ ᱢᱤᱫ ᱯᱩᱣᱟᱹ ᱛᱚᱣᱟ ᱛᱤᱱᱟᱹᱜ ᱰᱷᱮᱨ ᱦᱩᱭᱩᱜᱼᱟ? ᱧᱩᱭ ᱛᱟᱢ ᱞᱟᱜᱟᱣ ᱢᱮ, ᱞᱟᱹᱭᱟᱹᱧ ᱠᱟᱹᱴᱤᱡ ᱚᱸᱰᱮ᱾ ᱪᱮᱫ ᱞᱮᱠᱟ ᱧᱩᱭᱮᱫᱼᱟ ᱱᱩᱭ? ᱱᱚᱣᱟ ᱨᱮ? ᱟᱪᱪᱷᱟ, ᱦᱟᱹᱴᱤᱧᱟᱢ ᱠᱟᱹᱱᱟᱹᱧ᱾ ᱟᱢᱮᱢ ᱦᱟᱹᱴᱤᱧ ᱟᱫᱮᱭᱟ, ᱦᱮᱸ? ᱟᱨᱚ ᱤᱧ᱾ ᱟᱨᱚ ᱱᱤᱛᱚᱜ ᱟᱨᱚᱭ ᱠᱷᱚᱡᱚᱜ ᱠᱟᱱᱟ᱾ ᱤᱧ ᱦᱚᱸ ᱧᱩ ᱞᱟᱹᱜᱤᱧ, ᱦᱮᱸ? ᱪᱚᱞᱚ, ᱤᱧ ᱦᱚᱸ ᱧᱩ ᱞᱟᱹᱜᱤᱧ ᱠᱟᱹᱡ ᱫᱷᱟᱨᱟ᱾ ᱱᱤᱱᱟᱹᱜ ᱰᱷᱮᱨ ᱦᱟᱹᱴᱤᱧ ᱠᱟᱹᱫᱤᱧᱟ ᱠᱤᱱ, ᱟᱨ ᱚᱱᱟ ᱦᱚᱸ ᱱᱩᱭ ᱠᱚᱭ ᱪᱟᱵᱟᱭᱤᱧ ᱠᱟᱱᱟ᱾ ᱛᱚ ᱱᱚᱜᱼᱚᱭ 1:45ᱴᱟ ᱦᱩᱭ ᱜᱚᱫ ᱮᱱᱟ, ᱟᱨ ᱟᱡ ᱫᱚ ᱪᱟᱞᱟᱣ ᱠᱟᱱᱟ ᱯᱳᱞᱴᱨᱤ ᱟᱹᱜᱩ, ᱟᱨ ᱤᱧ ᱫᱚ ᱪᱟᱞᱟᱣ ᱞᱮᱱᱟᱹᱧ ᱵᱤᱨ ᱥᱮᱱ, ᱡᱷᱩᱨᱤ ᱠᱟᱹᱴᱤᱡ ᱧᱟᱢ ᱟᱹᱫᱤᱭᱟᱹᱧ ᱫᱟᱜ ᱞᱚᱞᱚ ᱵᱟᱠᱷᱨᱟ᱾ ᱛᱚ ᱮᱱᱟᱝ ᱢᱟᱛᱚᱭ ᱫᱟᱜᱮᱫ ᱛᱟᱦᱮᱱᱟ, ᱛᱚ ᱮᱱᱠᱷᱟᱱ ᱫᱟᱜ ᱮ ᱛᱷᱤᱨ ᱠᱮᱜᱼᱟ, ᱮᱱᱠᱷᱟᱱ ᱢᱤᱫ ᱜᱷᱟᱹᱲᱤᱡ ᱤᱧ ᱪᱟᱞᱟᱣ ᱜᱚᱫ ᱮᱱᱟ ᱦᱟᱸᱰᱮ, ᱥᱟᱦᱟᱱ ᱛᱟᱭ ᱪᱟᱵᱟ ᱩᱛᱟᱹᱨ ᱟᱠᱟᱱᱟ, ᱵᱟᱝᱠᱷᱟᱱ ᱪᱮᱫ ᱛᱮ ᱱᱟᱦᱟᱜ ᱞᱚᱞᱚ ᱜᱚᱫᱟ ᱫᱟᱜ᱾ ᱟᱨ ᱚᱱᱛᱮ ᱠᱷᱚᱱᱟᱜ ᱦᱮᱡ ᱠᱟᱛᱮ ᱫᱚᱠᱟᱱ ᱥᱮᱱᱤᱧ ᱪᱟᱞᱟᱣ ᱜᱚᱫᱚᱜ ᱞᱟᱹᱜᱤᱫ ᱱᱟᱦᱟᱜ᱾ ᱛᱮᱦᱮᱧ ᱢᱟᱛᱚ ᱦᱮᱞᱛᱟ ᱟᱨ ᱢᱩᱱᱜᱟᱹ ᱟᱲᱟᱜ ᱞᱮ ᱩᱛᱩ ᱟᱠᱟᱫᱼᱟ, ᱤᱧ ᱢᱟ ᱦᱮᱞᱛᱟ ᱵᱟᱹᱧ ᱡᱚᱢᱟ᱾ ᱛᱚ ᱫᱚᱠᱟᱱ ᱥᱮᱫ ᱠᱷᱚᱱᱟᱜ ᱟᱪᱟᱨ ᱛᱟᱹᱱᱤᱡ ᱦᱟᱛᱟᱣ ᱟᱹᱜᱩᱭᱟᱹᱧ, ᱚᱱᱟᱜᱮ ᱧᱮᱞᱮᱫ ᱟᱹᱧ ᱱᱟᱦᱟᱜ᱾ ᱟᱨ ᱥᱮᱛᱟᱜ ᱢᱟᱛᱚ ᱟᱹᱞᱩ ᱨᱟᱯᱟᱜ ᱥᱟᱶ ᱡᱚᱢ ᱠᱟᱜ ᱟᱹᱧ᱾ ᱪᱮᱫ ᱦᱮᱡ ᱛᱚᱨᱟ ᱜᱤᱛᱤᱡ? ᱯᱳᱞᱴᱨᱤ ᱠᱷᱚᱱᱮᱢ ᱦᱮᱡ ᱥᱮᱴᱮᱨ ᱮᱱᱟ ᱥᱮ ᱵᱟᱝ ᱜᱤᱛᱤᱡ? ᱟᱪᱪᱷᱟ᱾ ᱫᱚᱠᱟᱱ ᱠᱷᱚᱡ ᱤᱧ ᱟᱹᱜᱩ ᱠᱟᱜᱼᱟ ᱚᱱᱮ ᱥᱟᱨᱟᱯ, ᱚᱱᱟ ᱠᱚᱫᱚ ᱟᱪᱟᱨ ᱪᱮᱫ ᱦᱚᱸ ᱵᱟᱹᱧ ᱧᱟᱢ ᱞᱮᱜᱼᱟ, ᱱᱤᱭᱟᱹᱜᱤᱧ ᱧᱟᱢ ᱠᱮᱜᱼᱟ᱾ ᱵᱷᱮᱜᱟᱨ ᱵᱷᱮᱜᱟᱨ ᱢᱤᱨᱪᱤ, ᱱᱚᱣᱟ ᱫᱚ ᱤᱢᱞᱤ, ᱱᱚᱣᱟ ᱫᱚ ᱞᱟᱹᱥᱩᱱ, ᱟᱨ ᱱᱚᱣᱟ ᱢᱤᱫᱴᱟᱝ᱾ ᱱᱤᱭᱟᱹ ᱫᱚ ᱠᱟᱱᱟ ᱢᱟᱞᱯᱩᱣᱟᱹ, ᱢᱟᱞᱯᱩᱣᱟᱹ᱾ ᱠᱷᱟᱵᱮ? ᱤᱧ ᱫᱚ ᱵᱟᱝ᱾ ᱥᱩᱠᱨᱤ ᱫᱚ ᱟᱹᱰᱤ ᱥᱩᱠᱨᱤ᱾ ᱮᱲᱮ ᱠᱤᱫᱤᱧᱟ ᱚᱱᱟ᱾ ᱤᱧ ᱠᱷᱚᱱᱟᱜ ᱦᱚᱸ ᱰᱷᱮᱨ ᱜᱮ ᱛᱟᱢᱟ ᱚᱱᱟ᱾ ᱤᱧᱟᱹᱜ ᱫᱚ ᱱᱤᱭᱟᱹ ᱦᱚᱯᱚᱱ ᱦᱚᱯᱚᱱ ᱱᱮ, ᱟᱨ ᱟᱢᱟᱜ ᱫᱚ ᱢᱤᱫ ᱢᱚᱪᱟ ᱥᱟᱢ᱾ ᱪᱮᱫ, ᱟᱢ ᱦᱟᱹᱨᱩᱵ ᱛᱚᱨᱟ ᱜᱮᱠᱚᱢ ᱩᱰᱩᱠ ᱮᱱᱟ ᱚᱸᱰᱮ ᱠᱷᱚᱱᱟᱜ ᱜᱮ? ᱦᱤᱥᱟᱹ ᱫᱚ ᱰᱷᱮᱨᱮᱢ ᱦᱤᱥᱟᱹ᱾ ᱚᱱᱟ ᱞᱟᱫᱮ ᱢᱮ᱾ ᱚᱱᱟ ᱞᱟᱫᱮ ᱢᱮ᱾ ᱤᱧ ᱜᱮ ᱫᱚ ᱵᱟᱹᱧ ᱞᱟᱫᱮ ᱫᱟᱲᱮᱭᱟᱜᱼᱟ, ᱧᱟᱢ ᱠᱟᱜ ᱢᱮ᱾ ᱞᱟᱫᱮ ᱢᱮ᱾ ᱥᱟᱭᱠᱮᱞ ᱥᱟᱵ ᱢᱮ, ᱥᱟᱭᱠᱮᱞ ᱵᱚᱨᱚᱝ᱾ ᱢᱟᱧ ᱥᱟᱵ ᱠᱟᱜ ᱫᱚ, ᱚᱸᱰᱮ ᱵᱟᱢ ᱨᱟᱠᱟᱵ ᱫᱟᱲᱮᱭᱟᱜ ᱠᱟᱱᱟ᱾ ᱟᱨ ᱵᱟᱨᱥᱤᱧ ᱦᱚᱸ ᱵᱟᱝ ᱠᱷᱟᱱ ᱜᱮᱢ ᱪᱟᱵᱟᱭᱮᱜᱼᱟ ᱥᱟᱦᱟᱱ᱾ ᱚᱠᱟᱨᱮᱢ ᱧᱟᱢ ᱢᱚᱴᱟ ᱯᱟᱲᱟᱜ ᱢᱮ ᱛᱚᱵᱮ ᱟᱢ᱾ ᱤᱱᱟᱹ ᱦᱚᱸ ᱵᱟᱭ ᱟᱴᱠᱟᱣ ᱫᱟᱲᱮᱭᱟᱜ ᱠᱟᱱᱟ᱾ ᱟᱨ ᱛᱮᱦᱮᱧ ᱢᱟ ᱵᱟᱨ ᱦᱚᱲ ᱜᱮᱭᱟᱞᱤᱧ, ᱮᱱᱠᱷᱟᱱ ᱤᱧ ᱫᱚ ᱚᱱᱛᱮ ᱨᱮ ᱵᱟᱭ ᱧᱮᱞᱚᱜ ᱠᱟᱱᱟ, ᱢᱟᱱᱮ ᱧᱤᱫᱟᱹ ᱜᱮᱭᱟ ᱥᱮ ᱵᱟᱭ ᱧᱮᱞᱚᱜ ᱠᱟᱱᱟ᱾ ᱚᱱᱛᱮ ᱨᱮ, ᱱᱚᱜᱼᱚ ᱱᱚᱛᱮ ᱨᱮ ᱫᱟᱹᱞᱤᱧ ᱪᱚᱸᱫᱟ ᱟᱠᱟᱫᱼᱟ ᱟᱨ ᱟᱴᱟᱧ ᱥᱤᱯᱤ ᱞᱟᱹᱜᱤᱫ ᱱᱟᱦᱟᱜ᱾ ᱵᱟᱨ ᱦᱚᱲ ᱜᱮᱭᱟᱞᱤᱧ ᱛᱚ, ᱮᱱᱠᱷᱟᱱ ᱠᱟᱹᱡ ᱫᱷᱟᱨᱟ ᱨᱩᱴᱤᱭᱟᱹᱧ, ᱫᱟᱠᱟ ᱫᱚ ᱵᱟᱝᱟ᱾ ᱟᱨ ᱫᱟᱹᱞ ᱨᱟᱥᱮ ᱥᱟᱜ ᱜᱮ ᱡᱚᱢᱟᱞᱤᱧ᱾ ᱛᱚ ᱪᱚᱞᱚ ᱱᱤᱛᱚᱜ ᱫᱚ ᱟᱴᱟ ᱥᱤᱯᱤ ᱞᱟᱹᱜᱤᱫ, ᱵᱟᱠᱷᱟᱡ ᱟᱹᱰᱤ ᱜᱮ ᱧᱤᱫᱟᱹ ᱜᱚᱫᱚᱜᱼᱟ ᱱᱟᱦᱟᱜ᱾ ᱱᱚᱜᱼᱚᱭ ᱛᱚ 6ᱴᱟ ᱦᱩᱭ ᱜᱚᱫᱚᱜ ᱞᱟᱹᱜᱤᱫ ᱱᱟᱦᱟᱜ, ᱟᱨ ᱟᱡ ᱫᱚ ᱢᱮᱱᱟᱭ ᱛᱟᱹᱞᱤᱧᱟ ᱫᱚᱠᱟᱱ ᱨᱮᱜᱮ, ᱟᱨ ᱟᱭᱳ ᱛᱟᱠᱚ ᱫᱚ ᱡᱚᱛᱚ ᱠᱚ ᱪᱟᱞᱟᱣ ᱠᱟᱱᱟ ᱢᱟᱢᱟ ᱚᱲᱟᱜ᱾ ᱢᱟᱱᱮ ᱱᱚᱜᱼᱚᱭ 7:45ᱴᱟ ᱦᱩᱭᱩᱜ ᱠᱟᱱᱟ, ᱟᱨ ᱛᱮᱦᱮᱧ ᱫᱚ ᱱᱤᱛᱚᱜ ᱨᱮᱜᱮ ᱯᱩᱨᱟᱹ ᱱᱟᱜᱼᱟᱭ ᱡᱚᱡᱚᱢ ᱞᱤᱧ ᱫᱩᱲᱩᱵ ᱜᱚᱫ ᱟᱠᱟᱱᱟ᱾ ᱟᱨ ᱱᱩᱭ ᱫᱚ ᱮᱦᱚᱵ ᱜᱚᱫ ᱟᱠᱟᱫᱼᱟᱭ ᱯᱩᱨᱟᱹ ᱡᱚᱡᱚᱢ ᱦᱚᱸ ᱞᱟᱦᱟ ᱨᱮᱜᱮ᱾ ᱛᱮᱦᱮᱧ ᱫᱚ ᱨᱩᱴᱤ ᱵᱮᱱᱟᱣ ᱟᱠᱟᱫ ᱛᱟᱹᱞᱤᱧᱟ ᱟᱨ ᱫᱟᱹᱞ ᱩᱛᱩ ᱜᱮ᱾ ᱫᱟᱹᱞ ᱨᱟᱥᱮ ᱥᱟᱜ ᱜᱮ ᱚᱱᱮ᱾ ᱟᱨ ᱟᱡᱟᱜ ᱨᱩᱴᱤ ᱫᱚ ᱛᱤᱱᱟᱹᱜ? ᱯᱟᱸᱪᱴᱤ, ᱟᱨ ᱤᱧᱟᱹᱜ ᱫᱚ ᱯᱩᱱᱭᱟ᱾ ᱤᱧ ᱫᱚ ᱱᱤᱛ ᱫᱚ ᱵᱟᱹᱧ ᱥᱮᱴᱟᱜᱼᱟ ᱱᱟᱦᱟᱜ᱾ ᱫᱟᱜ ᱢᱟᱹᱰᱤ ᱢᱮᱱᱟᱜᱼᱟ, ᱫᱟᱜ ᱱᱤᱛ ᱫᱚ ᱵᱟᱹᱧ ᱥᱮᱴᱟᱜᱼᱟ ᱱᱟᱦᱟᱜ, ᱤᱧ ᱫᱚ ᱟᱨᱚ ᱰᱷᱮᱨ ᱡᱚᱢ ᱫᱚᱨᱠᱟᱨ, ᱪᱮᱫᱟᱜ ᱥᱮ ᱰᱷᱮᱨ ᱜᱤᱧ ᱡᱚᱢᱟ ᱟᱨ ᱨᱚᱜᱟ ᱨᱚᱜᱟ ᱜᱤᱧ ᱧᱮᱞᱚᱜ ᱠᱟᱱ ᱨᱮᱦᱚᱸ ᱤᱧ ᱫᱚ ᱰᱷᱮᱨ ᱜᱤᱧ ᱡᱚᱢᱟ, ᱵᱟᱲᱟᱭᱟᱢ ᱥᱮ? ᱫᱟᱜ ᱢᱟᱹᱰᱤ ᱢᱮᱱᱟᱜᱼᱟ, ᱫᱟᱜ ᱢᱟᱹᱰᱤ ᱞᱩᱣᱟᱹᱢ ᱫᱚ᱾ ᱟᱨ ᱱᱤᱛᱚᱜ ᱜᱮ ᱢᱤᱫᱴᱟᱝ ᱠᱟᱛᱷᱟ, ᱯᱩᱨᱟᱹ ᱥᱤᱝᱜᱩ ᱢᱟᱨᱰᱤ ᱫᱟᱫᱟ ᱥᱟᱞᱟᱜ ᱯᱩᱨᱟᱹᱧ ᱠᱟᱛᱷᱟ ᱠᱮᱜᱼᱟ᱾ ᱩᱱᱤ ᱞᱟᱹᱭᱟ ᱧᱟᱯᱟᱢ ᱦᱩᱭᱩᱜᱼᱟ᱾ ᱟᱫᱚ ᱟᱞᱮ ᱥᱩᱨ ᱜᱮ ᱱᱚᱛᱮ ᱡᱟᱫᱩᱜᱚᱲᱟ ᱪᱟᱹᱴᱤ ᱠᱚᱪᱟ ᱨᱮ ᱵᱚᱞ ᱠᱷᱮᱞ ᱦᱤᱡᱩᱜ ᱠᱟᱱᱟ᱾ ᱛᱚ ᱢᱚᱱᱮᱭᱮᱫ ᱛᱟᱦᱮᱱᱤᱧ ᱚᱸᱰᱮᱧ ᱪᱟᱞᱟᱜᱼᱟ᱾ ᱛᱚ ᱧᱮᱞ ᱜᱮ ᱱᱟᱦᱟᱜ ᱡᱩᱫᱤ 9 ᱛᱟᱹᱨᱤᱠᱷ ᱦᱤᱡᱩᱜ ᱠᱟᱱᱟ, ᱡᱩᱫᱤ ᱪᱟᱞᱟᱣ ᱜᱟᱱᱚᱜᱼᱟ ᱱᱟᱦᱟᱜ, ᱮᱱᱠᱷᱟᱱᱤᱧ ᱪᱟᱞᱟᱜᱼᱟ᱾ ᱟᱨ ᱵᱟᱝᱠᱷᱟᱱ ᱩᱱᱤ ᱥᱟᱞᱟᱜ ᱨᱚᱯᱚᱲ ᱠᱟᱛᱮ ᱟᱹᱰᱤ ᱢᱚᱡᱽ ᱜᱤᱧ ᱟᱹᱭᱠᱟᱹᱣ ᱠᱮᱜᱼᱟ᱾ ᱛᱚ ᱴᱷᱤᱠ ᱜᱮᱭᱟ, ᱩᱱᱤ ᱥᱟᱞᱟᱜ ᱧᱟᱯᱟᱢ ᱜᱮ ᱦᱩᱭᱩᱜᱼᱟ ᱱᱟᱦᱟᱜ, ᱢᱚᱱᱮ ᱠᱟᱹᱡ, ᱟᱫᱚ ᱛᱤᱥ ᱱᱟᱦᱟᱜ ᱞᱤᱧ ᱧᱟᱯᱟᱢ ᱠᱟᱱᱟ, ᱟᱫᱚ ᱵᱟᱝ ᱞᱟᱹᱭᱚᱜ ᱠᱟᱱᱟ ᱚᱱᱟ ᱫᱚ᱾ ᱟᱢ ᱪᱟᱞᱟᱜ ᱟᱢ, ᱪᱮᱫ ᱛᱮᱢ ᱪᱟᱞᱟᱜᱼᱟ? ᱠᱚ ᱱᱟᱜ ᱡᱚᱢ ᱦᱩᱭ ᱠᱮᱜᱼᱟ ᱞᱤᱧ ᱛᱮᱦᱮᱧ ᱫᱚ ᱟᱬᱜᱟᱛ ᱨᱮᱜᱮ, ᱪᱮᱫᱟᱜ ᱥᱮ ᱱᱩᱭ ᱞᱚᱜᱚᱱ ᱦᱮᱡ ᱠᱟᱱᱟᱭ᱾ ᱯᱟᱪᱮ ᱞᱮ ᱮᱠᱞᱟ ᱮᱱᱟ, ᱚᱱᱟ ᱪᱤᱠᱟᱹ ᱟᱭᱳ ᱛᱟᱠᱚ ᱢᱟ ᱡᱚᱛᱚ ᱠᱚ ᱵᱟᱹᱜᱤ ᱦᱚᱴᱚ ᱠᱟᱜ ᱞᱤᱧᱟ ᱥᱮ᱾ ᱮᱠᱞᱟ ᱛᱮ ᱫᱟᱹᱲ ᱮᱢᱟᱱᱟ ᱛᱷᱚᱲᱟ ᱠᱚ, ᱚᱱᱟ ᱠᱚ ᱵᱚᱨᱚ ᱠᱟᱛᱮ᱾ ᱟᱨ ᱥᱟᱹᱨᱤ ᱠᱟᱛᱷᱟ ᱞᱟᱹᱭ, ᱛᱮᱦᱮᱧ ᱫᱚ ᱯᱟᱴᱟᱵᱤᱸᱫᱟᱹ ᱡᱚᱛᱚ ᱠᱚ ᱪᱟᱞᱟᱣ ᱠᱟᱱᱟ ᱛᱚ ᱜᱟᱛᱮ ᱠᱚ, ᱚᱱᱟ ᱠᱷᱟᱹᱛᱤᱨ ᱱᱩᱭ ᱚᱱᱛᱮ ᱨᱮ ᱟᱰᱰᱟ ᱵᱟᱭ ᱜᱟᱱ ᱞᱮᱱ ᱛᱟᱭᱟ᱾ ᱮᱠᱞᱟ ᱢᱟᱛᱚ ᱱᱟᱜ ᱢᱟᱭᱟᱜ ᱢᱩᱭᱩᱜ ᱜᱮ ᱴᱷᱤᱠᱟᱹᱭᱟ, ᱟᱨ ᱯᱷᱳᱱ ᱦᱚᱸ ᱤᱧ ᱴᱷᱮᱱ ᱜᱮ᱾ ᱟᱹᱰᱤ ᱠᱚᱥᱴᱚᱧ ᱵᱩᱡᱷᱟᱹᱣ ᱠᱮᱜᱼᱟ᱾ ᱟᱹᱞᱤᱧ ᱯᱟᱴᱟᱵᱤᱸᱫᱟᱹ ᱪᱟᱞᱟᱜ ᱥᱟᱱᱟ ᱞᱤᱧᱟ, ᱵᱟᱹᱞᱤᱧ ᱪᱟᱞᱟᱣ ᱫᱟᱲᱮᱭᱟᱜ ᱠᱟᱱᱟ᱾ ᱪᱮᱫᱟᱜ, ᱪᱮᱫ ᱛᱮᱞᱤᱧ ᱪᱟᱞᱟᱜᱼᱟ? ᱯᱩᱭᱥᱟᱹ ᱵᱟᱹᱱᱩᱜ ᱛᱟᱹᱞᱤᱧ ᱫᱚ᱾ ᱯᱩᱭᱥᱟᱹ ᱵᱟᱹᱱᱩᱜᱼᱟ, ᱟᱨ ᱪᱮᱫ ᱛᱮᱢ ᱪᱟᱞᱟᱜᱼᱟ? ᱚᱱᱟ ᱦᱚᱸ ᱢᱤᱫᱴᱟᱝ, ᱛᱚ ᱵᱟᱹᱞᱤᱧ ᱪᱟᱞᱟᱣ ᱞᱮᱱᱟ᱾ ᱠᱟᱞᱚᱢ ᱞᱤᱧ ᱪᱟᱞᱟᱜᱼᱟ, ᱠᱟᱞᱚᱢ᱾ ᱠᱟᱞᱚᱢ ᱫᱚ ᱱᱤᱦᱟᱹᱛ ᱜᱮ ᱪᱟᱞᱟᱜ᱾ ᱵᱟᱭ ᱤᱫᱤᱧ ᱨᱮᱦᱚᱸ ᱤᱧ ᱜᱚᱦᱚᱲ ᱜᱚᱦᱚᱲ ᱟᱛᱮᱧ ᱤᱫᱤᱭᱮᱭᱟ᱾ ᱪᱩᱠᱟᱹᱜ ᱨᱮ ᱯᱩᱭᱥᱟᱹ ᱫᱚ ᱡᱟᱨᱣᱟ ᱢᱮᱱᱟᱜᱼᱟ, ᱪᱟᱞᱟᱜ ᱟᱞᱟᱝ᱾ ᱴᱷᱤᱠ ᱜᱮᱭᱟ, ᱪᱩᱠᱟᱹᱜ ᱨᱳᱵᱵᱟᱨ ᱦᱟᱴ ᱜᱮᱛᱚ ᱵᱟᱢ ᱤᱫᱤᱧ ᱠᱟᱱᱟ, ᱪᱮᱫ ᱛᱤᱧ ᱦᱟᱛᱟᱣᱟ ᱪᱩᱠᱟᱹᱜ, ᱪᱮᱫ ᱨᱮ, ᱚᱠᱟᱨᱤᱧ ᱦᱟᱛᱟᱣᱟ? ᱟᱢ ᱮᱠ ᱠᱟᱡᱽ ᱢᱮ, ᱚᱱᱛᱮ ᱵᱟᱲᱜᱮ ᱥᱮᱫ ᱨᱮ ᱦᱟᱥᱟ ᱛᱟᱵᱚ ᱢᱮᱱᱟᱜᱼᱟ, ᱚᱱᱟ ᱦᱟᱱᱟ ᱚᱱᱛᱮ ᱠᱷᱚᱱ ᱦᱟᱥᱟ ᱟᱹᱜᱩᱭ ᱢᱮ ᱟᱨ ᱪᱩᱠᱟᱹᱜ ᱵᱮᱱᱟᱣ ᱢᱮ ᱟᱨ ᱪᱩᱠᱟᱹᱜ᱾ ᱤᱧ ᱫᱚ ᱵᱟᱹᱧ ᱵᱮᱱᱟᱣ ᱫᱟᱲᱮᱭᱟᱜᱼᱟ ᱪᱩᱠᱟᱹᱜ ᱠᱚᱫᱚ᱾ ᱟᱨ ᱱᱩᱭᱟᱜ ᱢᱚᱱᱮ ᱪᱮᱫ, ᱱᱩᱭᱟᱜ ᱢᱚᱱᱮ ᱪᱮᱫ, ᱢᱟᱱᱮ ᱠᱤᱪᱷᱩ ᱜᱷᱟᱹᱲᱤᱡ ᱦᱩᱭᱱᱟ, ᱥᱤᱝᱜᱩ ᱢᱟᱱᱰᱤ ᱥᱟᱶ ᱠᱟᱛᱷᱟᱭᱮᱱᱟᱭ, ᱚᱱᱟ ᱦᱚᱸ ᱤᱱᱥᱴᱟᱜᱨᱟᱢ ᱨᱮ ᱪᱮᱴ ᱮᱫ ᱛᱟᱦᱮᱱᱟᱭ᱾ ᱛᱚ ᱢᱚᱱᱮᱭᱮᱫᱼᱟᱭ ᱧᱟᱯᱟᱢᱤᱧ ᱪᱟᱞᱟᱜᱼᱟ ᱩᱱᱤ ᱴᱷᱮᱱ᱾ ᱤᱧ ᱫᱚ ᱡᱟᱦᱟᱸ ᱨᱮᱜᱮᱧ ᱧᱟᱢᱮᱭᱟ ᱟᱨᱤᱧ ᱪᱟᱞᱟᱜ ᱜᱮᱭᱟ, ᱵᱟᱝᱠᱷᱟᱱ ᱚᱲᱟᱜ ᱨᱮᱦᱚᱸ ᱱᱟᱜ ᱤᱧ ᱪᱟᱞᱟᱜ ᱜᱮᱭᱟ᱾ ᱛᱚ ᱤᱧ ᱞᱟᱹᱭᱟᱭ ᱠᱤ ᱪᱟᱞᱟᱜ ᱞᱟᱦᱟ ᱨᱮ ᱚᱲᱟᱜ ᱮᱢ ᱪᱟᱞᱟᱜᱼᱟ, ᱪᱮᱫ ᱛᱮᱢ ᱪᱟᱞᱟᱜᱼᱟ? ᱟᱢ ᱪᱮᱫ ᱛᱮᱢ ᱪᱟᱞᱟᱜᱼᱟ? ᱥᱟᱭᱠᱮᱞ ᱛᱮᱢ ᱪᱟᱞᱟᱜᱼᱟ? ᱥᱟᱭᱠᱮᱞ ᱛᱮ ᱠᱟᱸᱪ ᱠᱚᱸᱪ ᱠᱟᱸᱪ ᱠᱚᱸᱪ ᱠᱟᱸᱪ ᱠᱚᱸᱪ ᱮᱢ ᱵᱷᱟᱜᱟᱣ ᱵᱟᱲᱟᱭᱟ ᱟᱨᱮᱢ ᱪᱟᱞᱟᱜᱼᱟ᱾ ᱠᱩᱠᱢᱩᱭᱮᱫᱼᱟ ᱱᱤᱱᱟᱹᱜ ᱢᱟᱨᱟᱝ ᱢᱟᱨᱟᱝ ᱱᱚᱝᱠᱟ ᱪᱮᱫ ᱦᱚᱸ ᱵᱟᱹᱱᱩᱜ ᱜᱮ ᱛᱟᱹᱞᱤᱧᱟ᱾ ᱢᱟᱨᱟᱝ ᱫᱚ ᱵᱟᱝᱟ, ᱪᱟᱞᱟᱣ ᱦᱩᱭᱩᱜ ᱜᱮᱭᱟ᱾ ᱞᱟᱹᱭᱟᱢ ᱠᱟᱹᱱᱟᱹᱧ ᱥᱮ ᱪᱟᱞᱟᱣ ᱦᱩᱭᱩᱜ ᱜᱮᱭᱟ, ᱢᱟᱱᱮ ᱪᱟᱞᱟᱣ ᱦᱩᱭᱩᱜ ᱜᱮᱭᱟ᱾ ᱟᱪᱪᱷᱟ, ᱴᱷᱤᱠ ᱜᱮᱭᱟ, ᱪᱟᱞᱟᱜ ᱢᱮ ᱱᱟᱦᱟᱜ ᱟᱢ ᱡᱟᱦᱟᱸ ᱛᱤᱥ ᱜᱮ᱾ ᱟᱨ ᱛᱮᱦᱮᱧ ᱫᱚ ᱱᱟᱦᱟᱜ ᱛᱟᱵᱚᱱ ᱱᱤᱝ ᱱᱤᱝᱠᱟᱹ ᱜᱮ, ᱚᱠᱟ ᱥᱮᱫ ᱦᱚᱸ ᱪᱟᱞᱟᱣ ᱵᱟᱭ ᱜᱟᱱ ᱞᱮᱱ ᱛᱟᱹᱞᱤᱧᱟ᱾ ᱟᱨ ᱢᱤᱫᱴᱟᱝ ᱠᱟᱛᱷᱟ, ᱯᱟᱴᱟᱵᱤᱸᱫᱟᱹ ᱨᱮ ᱛᱮᱦᱮᱧ ᱩᱱᱠᱤᱱ ᱥᱚᱨᱮᱱ ᱵᱮᱥᱨᱟ ᱮᱱᱴᱟᱨᱴᱮᱱᱢᱮᱱᱴ ᱥᱟᱞᱟᱜ ᱧᱟᱯᱟᱢ ᱨᱮᱭᱟᱜ ᱛᱟᱦᱮᱸ ᱠᱟᱱᱟ᱾ ᱛᱚ ᱚᱱᱟ ᱦᱚᱸ ᱵᱟᱭ ᱜᱟᱱ ᱞᱮᱱᱟ᱾ ᱟᱨ ᱩᱱᱠᱤᱱ ᱞᱟᱹᱭᱮᱫᱼᱟ ᱠᱤᱱ ᱱᱟᱦᱟᱜ ᱦᱤᱡᱩᱜ ᱠᱟᱱ ᱥᱮᱨᱢᱟ ᱟᱨᱦᱚᱸ ᱱᱤᱝᱠᱟᱹ ᱧᱟᱯᱟᱢ ᱟᱵᱚ᱾ ᱛᱚ ᱚᱱᱟ ᱪᱤᱠᱟᱹ ᱱᱩᱭ ᱢᱮᱛᱟᱭ ᱠᱟᱹᱱᱟᱹᱧ, ᱦᱤᱡᱩᱜ ᱠᱟᱱ ᱥᱮᱨᱢᱟ ᱡᱩᱫᱤ ᱯᱩᱭᱥᱟᱹ ᱵᱟᱝ ᱠᱟᱢᱟᱣ ᱫᱟᱲᱮᱭᱟᱜ ᱟᱢ ᱥᱮ, ᱦᱟᱥᱟ ᱟᱞᱟᱧ ᱵᱷᱮᱡᱟ ᱢᱮᱭᱟ ᱡᱷᱩᱲᱤ ᱟᱛᱮ, ᱠᱩᱰᱤ ᱟᱛᱮ, ᱛᱟᱨ ᱨᱮᱦᱚᱸ ᱪᱟᱞᱟᱜ ᱜᱮᱭᱟᱞᱟᱝ᱾ ᱤᱧ ᱦᱚᱸ ᱪᱟᱞᱟᱜ ᱥᱟᱱᱟ ᱠᱟᱫᱤᱧ ᱜᱮᱭᱟ᱾ ᱟᱨ ᱛᱚ ᱪᱚᱞᱚ, ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚ ᱦᱩᱭ ᱠᱟᱱᱟ᱾ ᱚᱲᱟᱜ ᱨᱮᱢᱟ ᱪᱮᱫ ᱦᱚᱸ ᱵᱟᱝ ᱠᱟᱹᱢᱤ ᱠᱟᱱᱟ᱾ ᱫᱤᱱᱟᱹᱢᱟᱱ ᱯᱩᱨᱟᱹ ᱟᱞᱮ ᱥᱮᱫ ᱫᱚ ᱫᱟᱜᱮᱫ ᱛᱟᱦᱮᱱ ᱜᱮᱭᱟ, ᱫᱟᱜᱮᱜᱼᱟᱭ, ᱥᱤᱛᱩᱝ ᱮᱜᱼᱟᱭ᱾ ᱡᱷᱤᱯᱤᱨ ᱡᱷᱤᱯᱤᱨ, ᱡᱷᱤᱯᱤᱨ ᱡᱷᱤᱯᱤᱨ᱾ ᱦᱚᱸ, ᱢᱟᱱᱮ ᱥᱤᱛᱩᱝ ᱦᱚᱸ ᱥᱤᱛᱩᱝ ᱮᱜᱼᱟᱭ ᱟᱨ ᱫᱟᱜ ᱦᱚᱸ ᱫᱟᱜᱮᱜᱼᱟᱭ᱾ ᱟᱨ ᱢᱚᱱᱮ ᱠᱚᱦᱚᱸ ᱠᱟᱹᱴᱤᱡ ᱵᱤᱪᱷᱳᱠ ᱧᱚᱜ ᱜᱮ ᱵᱩᱡᱷᱟᱹᱜᱼᱟ, ᱪᱮᱫᱟᱜ ᱥᱮ ᱚᱠᱟ ᱦᱚᱸ ᱵᱟᱝ ᱪᱟᱞᱟᱣ ᱜᱟᱱ ᱞᱮᱱ ᱛᱟᱹᱞᱤᱧᱟ᱾ ᱟᱨ ᱯᱟᱨᱵᱚᱱ ᱯᱟᱛᱟ ᱦᱚᱸ ᱵᱟᱹᱞᱤᱧ ᱪᱟᱞᱟᱣ ᱞᱮᱱᱟ, ᱚᱸᱰᱮ ᱦᱚᱸ ᱪᱟᱞᱟᱜ ᱥᱟᱱᱟ ᱞᱤᱧ ᱞᱤᱥᱴ ᱤᱧ ᱵᱮᱱᱟᱣ ᱡᱟᱨᱣᱟ ᱟᱠᱟᱫ ᱛᱟᱭᱟ, ᱠᱟᱞᱚᱢ ᱟᱢ ᱞᱤᱥᱴ ᱵᱮᱱᱟᱣ ᱠᱟᱜ ᱢᱮ ᱱᱟᱦᱟᱜ, ᱢᱮᱛᱟᱭ ᱠᱟᱹᱱᱟᱹᱧ, ᱟᱨ ᱜᱚᱴᱟ ᱞᱟᱝ ᱪᱟᱞᱟᱜᱼᱟ᱾ ᱡᱟᱦᱟᱸ ᱛᱤᱱᱟᱹᱜ ᱚᱠᱟ ᱦᱚᱸ ᱵᱟᱹᱞᱤᱧ ᱪᱟᱞᱟᱣ ᱫᱟᱲᱮᱭᱟᱜ ᱠᱟᱱ ᱜᱮᱭᱟ, ᱮᱱᱠᱷᱟᱱ ᱟᱹᱲᱤᱥ ᱧᱚᱜ ᱵᱩᱡᱷᱟᱹᱜ ᱠᱟᱱᱟ᱾ ᱟᱞᱮ ᱥᱮᱫ ᱢᱟ ᱡᱚᱛᱚ ᱡᱟᱵᱚᱛ ᱠᱚ ᱪᱟᱞᱟᱣ ᱠᱟᱱᱟ ᱟᱨ ᱟᱹᱞᱤᱧ ᱜᱮ ᱵᱟᱝᱟ᱾ ᱱᱚᱝᱠᱟ ᱵᱩᱡᱷᱟᱹᱜ ᱟᱹᱧ ᱱᱤᱭᱟᱹ ᱥᱩᱨ ᱥᱩᱯᱩᱨ ᱠᱟᱞᱚᱢ ᱩᱭᱦᱟᱹᱨ ᱠᱟᱜ ᱢᱮ ᱱᱟᱦᱟᱜ, ᱛᱮᱦᱮᱧ ᱞᱮᱠᱟᱱ ᱫᱤᱱ ᱪᱟᱞᱟᱜ ᱟᱞᱟᱝ ᱱᱟᱦᱟᱜ, ᱥᱮ ᱪᱮᱫ? ᱟᱪᱪᱷᱟ, ᱴᱷᱤᱠ ᱜᱮᱭᱟ ᱚᱱᱟ ᱠᱚᱫᱚ᱾ ᱟᱨ ᱛᱚ ᱴᱷᱤᱠ ᱜᱮᱭᱟ, ᱛᱮᱦᱮᱧ ᱫᱚ ᱛᱟᱵᱚᱱ ᱱᱤᱝᱠᱟᱹ ᱜᱮ᱾ ᱡᱚᱦᱟᱨ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱡᱩᱫᱤ ᱪᱮᱫ ᱞᱮᱠᱟ ᱯᱮ ᱵᱩᱡᱷᱟᱹᱣ ᱟᱠᱟᱫ ᱛᱟᱵᱚᱱᱟ ᱟᱨ ᱡᱟᱦᱟᱸ ᱞᱮᱠᱟ ᱜᱮᱯᱮ ᱵᱩᱡᱷᱟᱹᱣ ᱟᱠᱟᱫ ᱛᱟᱵᱚᱱᱟ, ᱛᱚ ᱠᱚᱢᱮᱱᱴ ᱠᱟᱛᱮ ᱱᱟᱜ ᱵᱟᱲᱟᱭ ᱦᱚᱪᱚ ᱞᱤᱧ ᱯᱮ᱾ ᱟᱨ ᱟᱹᱞᱤᱧ ᱫᱚ ᱱᱚᱜᱼᱚᱭ ᱡᱟᱦᱟᱸ ᱞᱮᱠᱟ ᱱᱤᱝᱠᱟᱹ ᱜᱮ ᱢᱮᱱᱟᱜ ᱞᱤᱧᱟ, ᱫᱟᱭᱟ ᱜᱮ, ᱨᱮᱸᱜᱮᱡ ᱚᱨᱮᱡ ᱜᱤᱫᱽᱨᱟᱹ ᱠᱟᱱᱟᱞᱤᱧ᱾ ᱛᱚ ᱫᱟᱭᱟ ᱠᱟᱛᱮ ᱥᱟᱯᱳᱨᱴ ᱧᱚᱜ ᱠᱟᱹᱞᱤᱧ ᱯᱮ᱾ ᱡᱚᱦᱟᱨ ᱡᱩᱨ ᱠᱟᱛᱮ ᱱᱮᱦᱚᱨᱚᱜ ᱠᱟᱱᱟ᱾ ᱤᱱᱟᱹᱜᱮ, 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 ᱤᱧ ᱦᱚᱸ ᱫᱟᱭᱟ ᱜᱤᱧ ᱵᱩᱡᱷᱟᱹᱣ ᱠᱮᱜᱼᱟ᱾ ᱛᱚ ᱢᱟ ᱛᱚᱵᱮ ᱠᱷᱟᱱ᱾ ᱴᱷᱤᱠ ᱜᱮᱭᱟ, ᱜᱟᱯᱟ ᱟᱨᱦᱚᱸ ᱧᱟᱯᱟᱢ ᱟᱵᱚᱱ ᱦᱟᱸᱜ᱾ ᱟᱯᱮ ᱠᱚ ᱥᱟᱢᱟᱝ ᱛᱮ ᱱᱟᱣᱟ ᱵᱞᱚᱜ ᱟᱹᱜᱩ ᱠᱟᱛᱮ ᱞᱤᱧ ᱦᱤᱡᱩᱜᱼᱟ᱾ ᱢᱟ ᱛᱚᱵᱮ ᱠᱷᱟᱱ᱾ ᱴᱟᱴᱟ, ᱵᱟᱭ ᱵᱟᱭ᱾